ᱟᱵᱚ ᱥᱟᱱᱟᱢ ᱠᱚᱜᱮ ᱠᱤᱪᱷᱩ ᱫᱤᱱ ᱡᱟᱵᱚᱛ ᱵᱚᱱ ᱧᱮᱞ ᱮᱫᱟ ᱡᱮ ᱢᱤᱫᱴᱟᱝ ᱦᱟᱭᱤᱯ ᱪᱟᱞᱟᱜ ᱠᱟᱱᱟ᱾ ᱪᱮᱫ ᱨᱮᱱᱟᱜ ᱦᱟᱭᱤᱯ? ᱡᱮ ᱯᱨᱮᱥᱤᱰᱮᱱᱴ ᱯᱳᱨᱴᱟᱞ ᱨᱮ ᱵᱟᱝᱢᱟ ᱥᱟᱱᱛᱟᱞᱤ ᱛᱮ ᱜᱟᱱᱚᱜ ᱠᱟᱱᱟ᱾ ᱛᱚ ᱱᱚᱣᱟ ᱨᱮᱱᱟᱜ ᱪᱮᱫ ᱫᱚᱨᱠᱟᱨ ᱠᱟᱱᱟ, ᱱᱚᱣᱟ ᱫᱚ ᱪᱮᱫ ᱢᱟᱱᱮ ᱠᱟᱱᱟ? ᱛᱚ ᱱᱚᱣᱟ ᱵᱟᱰᱟᱭ ᱞᱟᱹᱜᱤᱫ ᱡᱮ ᱱᱚᱣᱟ ᱦᱟᱭᱤᱯ ᱨᱮᱱᱟᱜ, ᱱᱚᱣᱟ ᱨᱮᱱᱟᱜ ᱦᱤᱥᱴᱨᱤ ᱵᱟᱰᱟᱭ ᱞᱟᱹᱜᱤᱫ ᱫᱚ ᱟᱵᱚᱣᱟᱜ ᱥᱟᱱᱛᱟᱲ ᱨᱮᱱᱟᱜ ᱦᱤᱥᱴᱨᱤ ᱵᱟᱰᱟᱭ ᱫᱚᱨᱠᱟᱨ ᱛᱟᱵᱚᱱ, ᱴᱷᱤᱠ ᱜᱮᱭᱟ? ᱛᱚ ᱦᱤᱥᱴᱨᱤ ᱦᱤᱥᱟᱹᱵ ᱛᱮ ᱡᱟᱦᱟᱸ ᱢᱤᱫᱴᱟᱝ ᱢᱟᱭᱛᱷᱳᱞᱚᱡᱤᱠᱟᱞ ᱦᱚᱸ ᱢᱤᱫᱴᱟᱝ ᱢᱮᱱᱟᱜᱼᱟ, ᱡᱟᱦᱟᱸ ᱫᱚ ᱢᱟᱭᱛᱷᱳᱞᱚᱡᱤ ᱱᱚᱣᱟᱧ ᱢᱮᱱᱫᱟ, ᱪᱮᱫᱟᱜ ᱥᱮ ᱱᱚᱣᱟ ᱫᱚ ᱱᱤᱛᱚᱜ ᱮᱯᱨᱩᱵᱷᱰ ᱵᱟᱹᱱᱩᱜᱼᱟ, ᱱᱚᱣᱟ ᱫᱚ ᱯᱩᱨᱟᱹ ᱯᱨᱩᱯᱷ ᱠᱟᱛᱮ ᱫᱚ ᱵᱟᱹᱱᱩᱜᱼᱟ᱾ ᱡᱮ ᱱᱚᱝᱠᱟ ᱠᱟᱛᱷᱟ ᱢᱮᱱᱟᱜᱼᱟ ᱡᱮ ᱥᱟᱱᱛᱟᱞ ᱫᱚ ᱢᱤᱫᱴᱟᱝ ᱴᱨᱟᱭᱤᱵᱽ ᱛᱟᱦᱮᱸ ᱠᱟᱱᱟ ᱠᱚ, ᱡᱟᱦᱟᱸ ᱫᱚ ᱠᱮᱢᱵᱳᱰᱤᱭᱟ, ᱟᱹᱰᱤ ᱥᱟᱺᱜᱤᱧ ᱠᱮᱢᱵᱳᱰᱤᱭᱟ ᱠᱷᱚᱱ ᱠᱚ ᱢᱟᱭᱜᱨᱮᱴ ᱠᱟᱛᱮ ᱟᱵᱚ ᱵᱷᱟᱨᱚᱛ ᱫᱤᱥᱚᱢ ᱛᱮᱠᱚ ᱦᱤᱡᱩᱜ ᱠᱟᱱ ᱛᱟᱦᱮᱱᱟ, ᱦᱮᱡ ᱟᱠᱟᱱᱟ, ᱦᱮᱡ ᱛᱟᱦᱮᱱᱟ, ᱢᱟᱱᱮ ᱦᱮᱡ ᱞᱮᱱᱟ ᱠᱚ᱾ ᱚᱠᱟ ᱠᱷᱚᱱ? ᱠᱮᱢᱵᱳᱰᱤᱭᱟ, ᱢᱟᱭᱟᱱᱢᱟᱨ, ᱚᱱᱠᱟ ᱠᱟᱛᱮ ᱟᱥᱟᱢ ᱛᱮᱠᱚ ᱵᱚᱞᱚᱭᱮᱱᱟ, ᱟᱥᱟᱢ, ᱵᱟᱝᱞᱟᱫᱮᱥ, ᱱᱚᱣᱟ ᱯᱟᱥᱴᱟ ᱠᱟᱛᱮ ᱠᱚ ᱵᱚᱞᱚ ᱦᱮᱡ ᱮᱱᱟ ᱮᱠᱫᱚᱢ ᱤᱱᱰᱤᱭᱟ ᱨᱮ, ᱦᱟᱡᱟᱨᱤᱵᱟᱜᱽ, ᱚᱱᱟ ᱚᱱᱛᱮ ᱠᱚ ᱟᱫᱚ ᱠᱚ ᱜᱚᱴᱟ ᱴᱷᱟᱶ ᱮᱱᱟ, ᱚᱸᱰᱮ ᱜᱮᱠᱚ ᱴᱷᱟᱶ ᱮᱱᱟ᱾ ᱛᱚ ᱱᱚᱣᱟ ᱫᱚ ᱛᱤᱥ ᱨᱮᱱᱟᱜ ᱠᱟᱛᱷᱟ ᱠᱟᱱᱟ? ᱱᱚᱣᱟ ᱫᱚ ᱟᱹᱰᱤ ᱥᱮᱫᱟᱭ ᱨᱮᱱᱟᱜ ᱜᱮ ᱠᱟᱛᱷᱟ ᱠᱟᱱᱟ, ᱵᱟᱝᱢᱟ ᱡᱚᱠᱷᱚᱱ ᱟᱨᱭᱟᱱ ᱦᱚᱸ ᱵᱟᱠᱚ ᱛᱟᱦᱮᱸ ᱠᱟᱱᱟ ᱵᱷᱟᱨᱚᱛ ᱨᱮ᱾ ᱟᱨ ᱟᱹᱰᱤ ᱦᱚᱲ ᱫᱚᱠᱚ ᱢᱮᱱᱟ ᱡᱮ ᱦᱟᱨᱟᱯᱯᱟ ᱥᱤᱵᱤᱞᱟᱭᱡᱮᱥᱚᱱ ᱡᱚᱠᱷᱚᱱ ᱪᱟᱞᱟᱜ ᱠᱟᱱ ᱛᱟᱦᱮᱱᱟ, ᱩᱱ ᱥᱚᱢᱚᱭᱚᱜ ᱠᱟᱛᱷᱟ ᱦᱩᱭ ᱫᱟᱲᱮᱭᱟᱜᱼᱟ᱾ ᱛᱚ ᱮᱠᱡᱮᱠᱴ ᱴᱟᱭᱤᱢ, ᱰᱮᱴ, ᱚᱨᱤᱡᱤᱱ ᱪᱮᱫ ᱦᱚᱸ ᱵᱟᱝ ᱵᱟᱰᱟᱭᱚᱜᱼᱟ, ᱠᱤᱱᱛᱩ ᱱᱚᱣᱟ ᱢᱤᱫᱴᱟᱝ ᱟᱭᱰᱤᱭᱳᱞᱚᱡᱤ ᱦᱟᱛᱟᱣ ᱠᱟᱛᱮ ᱪᱟᱞᱟᱣ ᱦᱩᱭᱩᱜ ᱠᱟᱱᱟ᱾ ᱛᱚ ᱴᱷᱤᱠ ᱜᱮᱭᱟ, ᱛᱟᱦᱮᱸ ᱢᱟᱠᱚ ᱛᱟᱦᱮᱸᱭᱮᱱᱟ, ᱟᱫᱚ ᱩᱱᱟᱹᱜ ᱢᱟᱨᱮ ᱢᱤᱫᱴᱟᱝ ᱴᱨᱟᱭᱤᱵᱽ ᱠᱟᱱᱟ ᱠᱚ, ᱩᱱᱟᱹᱜ ᱡᱷᱚᱛᱚ ᱠᱤᱪᱷᱩ ᱛᱮ ᱢᱟᱨᱮ, ᱛᱚᱵᱩ ᱚᱠᱟ ᱛᱮᱠᱚ ᱟᱫ ᱪᱟᱵᱟᱭᱮᱱᱟ? ᱠᱟᱛᱷᱟ ᱨᱮᱦᱚᱸ ᱢᱮᱱᱟᱜᱼᱟ, ᱥᱮᱨᱮᱧ ᱠᱚ ᱢᱮᱱᱟᱜᱼᱟ, ᱠᱤᱱᱛᱩ ᱚᱞ ᱫᱚ ᱠᱤᱪᱷᱩ ᱵᱟᱹᱱᱩᱜᱼᱟ᱾ ᱪᱮᱫᱟᱜ ᱚᱞ ᱵᱟᱹᱱᱩᱜᱼᱟ? ᱪᱮᱫᱟᱜ ᱥᱮ ᱱᱩᱠᱩᱣᱟᱜ ᱫᱚ ᱠᱳᱱᱳ ᱥᱠᱨᱤᱯᱴ ᱵᱟᱝ ᱛᱟᱦᱮᱸ ᱠᱟᱱᱟ, ᱴᱷᱤᱠ ᱜᱮᱭᱟ ᱥᱮ? ᱱᱚᱣᱟ ᱢᱤᱫᱴᱟᱝ ᱦᱤᱥᱴᱨᱤ ᱨᱮᱱᱟᱜ ᱢᱤᱫᱴᱟᱝ ᱥᱴᱮᱡᱽ, ᱟᱹᱰᱤ ᱜᱟᱱ ᱢᱤᱫᱴᱟᱝ ᱥᱤᱵᱤᱞᱟᱭᱡᱮᱥᱚᱱ ᱨᱮᱱᱟᱜ ᱱᱚᱝᱠᱟᱱᱟᱜ ᱥᱴᱮᱡᱽ ᱛᱟᱦᱮᱸ ᱠᱟᱱᱟ ᱡᱮ ᱡᱮᱦᱮᱛᱩ ᱩᱱᱠᱩᱣᱟᱜ ᱚᱞ ᱵᱟᱹᱱᱩᱜᱼᱟ, ᱛᱚ ᱱᱚᱝᱠᱟ ᱠᱟᱛᱮ ᱟᱹᱰᱤ ᱜᱟᱱ ᱦᱤᱥᱴᱨᱤ ᱥᱮ ᱱᱟᱜᱟᱢ ᱟᱫ ᱪᱟᱵᱟ ᱟᱠᱟᱱᱟ᱾ ᱟᱵᱚ ᱥᱟᱱᱛᱟᱲᱟᱜ ᱦᱚᱸ ᱢᱤᱫᱴᱟᱝ ᱯᱳᱨᱥᱚᱱ ᱫᱷᱟᱹᱵᱤᱡ, ᱢᱤᱫᱴᱟᱝ ᱯᱚᱡᱤᱥᱚᱱ ᱫᱷᱟᱹᱵᱤᱡ ᱫᱚ ᱱᱚᱝᱠᱟ ᱠᱟᱛᱮ ᱜᱮ ᱟᱫ ᱪᱟᱵᱟᱭᱮᱱᱟ᱾ ᱤᱱᱟᱹ ᱛᱟᱭᱱᱚᱢ ᱫᱚ ᱯᱚᱨᱮ ᱯᱚᱨᱮ ᱛᱮ ᱟᱹᱰᱤ ᱦᱚᱲ ᱠᱚ ᱦᱮᱡ ᱮᱱᱟ, ᱮᱴᱟᱜ ᱞᱮᱝᱜᱩᱭᱮᱡᱽ ᱛᱮ ᱠᱚᱱᱵᱷᱟᱨᱴ ᱮᱱᱟ, ᱡᱚᱛᱚ ᱠᱤᱪᱷᱩ ᱦᱩᱭᱱᱟ, ᱠᱤᱱᱛᱩ ᱥᱟᱱᱛᱟᱲ ᱨᱮᱱᱟᱜ ᱡᱟᱦᱟᱸ ᱡᱤᱱᱤᱥ ᱠᱟᱱᱟ, ᱚᱱᱟ ᱫᱚ ᱵᱟᱝ ᱦᱩᱭ ᱞᱮᱱᱟ᱾ ᱛᱚ ᱱᱚᱝᱠᱟ ᱠᱚᱱᱰᱤᱥᱚᱱ ᱛᱮ ᱪᱟᱞᱟᱣ ᱦᱤᱡᱩᱜ ᱠᱟᱱᱟ, ᱪᱟᱞᱟᱣ ᱦᱤᱡᱩᱜ ᱠᱟᱱᱟ, ᱢᱤᱫᱴᱟᱝ ᱵᱨᱤᱴᱤᱥ ᱠᱚ ᱦᱮᱡ ᱮᱱᱟ, ᱵᱨᱤᱴᱤᱥ ᱨᱮ ᱨᱳᱢᱟᱱ ᱠᱚ ᱮᱦᱚᱵ ᱠᱮᱜᱼᱟ, ᱱᱚᱝᱠᱟ ᱠᱟᱛᱮ ᱯᱩᱨᱟᱹ ᱪᱟᱞᱟᱣ ᱤᱫᱤᱜ ᱠᱟᱱᱟ᱾ ᱤᱱᱟᱹ ᱛᱟᱭᱚᱢ 1920 ᱛᱟᱭᱚᱢ ᱟᱵᱚ ᱥᱟᱱᱛᱟᱲ ᱡᱟᱹᱛᱤ ᱨᱮᱱ ᱵᱟᱨ ᱦᱚᱲ ᱠᱤᱱ ᱛᱟᱦᱮᱸ ᱠᱟᱱᱟ, ᱡᱟᱦᱟᱸ ᱠᱤᱱ ᱢᱚᱱᱮ ᱠᱮᱜᱼᱟ ᱡᱮ ᱮᱴᱟᱜ ᱡᱟᱹᱛᱤ ᱛᱮᱫᱚ, ᱢᱟᱱᱮ ᱮᱴᱟᱜ ᱵᱷᱟᱥᱟ ᱛᱮᱫᱚ ᱪᱮᱫᱟᱜ ᱵᱚᱱ ᱯᱟᱲᱦᱟᱜᱼᱟ, ᱱᱤᱡᱮᱨᱟᱜ ᱡᱤᱱᱤᱥ ᱡᱩᱫᱤ ᱡᱟᱦᱟᱸ ᱠᱤᱪᱷᱩ ᱚᱞ ᱫᱚᱦᱚ ᱦᱩᱭᱩᱜᱼᱟ, ᱡᱟᱦᱟᱱᱟᱜ ᱞᱟᱹᱭ ᱞᱟᱠᱪᱟᱨ, ᱡᱟᱦᱟᱸ ᱠᱤᱪᱷᱩ ᱜᱮ ᱚᱞ ᱫᱚᱨᱠᱟᱨ, ᱛᱟᱦᱚᱞᱮ ᱱᱤᱡᱮᱨᱟᱜ ᱵᱷᱟᱥᱟ ᱛᱮᱜᱮ ᱚᱞ ᱫᱚᱨᱠᱟᱨ, ᱱᱤᱡᱮ ᱡᱟᱛᱮ ᱵᱚᱱ ᱵᱩᱡᱷᱟᱹᱣ ᱫᱟᱲᱮᱭᱟᱜᱼᱟ, ᱱᱤᱡᱮᱨᱮᱱ ᱜᱤᱫᱽᱨᱟᱹ ᱡᱟᱛᱮ ᱠᱚ ᱵᱷᱟᱜᱮ ᱠᱚ ᱵᱩᱡᱷᱟᱹᱣ ᱫᱟᱲᱮᱭᱟᱜ ᱢᱟ, ᱚᱱᱠᱟ ᱯᱟᱥᱴᱟ ᱛᱮ, ᱚᱱᱠᱟ ᱢᱟᱱᱮ ᱩᱭᱦᱟᱹᱨ ᱵᱷᱟᱵᱽᱱᱟ ᱛᱮ ᱛᱚ ᱢᱤᱫᱴᱟᱝ ᱥᱠᱨᱤᱯᱴ ᱵᱮᱱᱟᱣ ᱠᱤᱱ ᱮᱦᱚᱵ ᱠᱮᱜᱼᱟ᱾ ᱢᱤᱫ ᱦᱚᱲ ᱫᱚ ᱛᱟᱦᱮᱸ ᱠᱟᱱᱟ ᱣᱮᱥᱴ ᱵᱮᱝᱜᱚᱞ ᱨᱮᱱ ᱟᱨ ᱢᱤᱫ ᱦᱚᱲ ᱫᱚ ᱛᱟᱦᱮᱸ ᱠᱟᱱᱟᱭ ᱳᱰᱤᱥᱟ ᱨᱮᱱ᱾ ᱵᱮᱝᱜᱚᱞ ᱨᱤᱱᱤᱡ ᱡᱟᱦᱟᱸᱭ ᱛᱮᱭᱟᱨ ᱠᱮᱜᱼᱟᱭ, ᱩᱱᱠᱤᱱ ᱫᱚ ᱛᱟᱦᱮᱸ ᱠᱟᱱᱟ ᱠᱤᱱ ᱥᱟᱹᱫᱷᱩ ᱨᱟᱢᱪᱟᱸᱫᱽ ᱢᱩᱨᱢᱩ᱾ ᱛᱚ ᱛᱮᱭᱟᱨ ᱦᱚᱸᱠᱤᱱ ᱛᱮᱭᱟᱨ ᱞᱮᱜᱼᱟ, ᱢᱚᱸᱡᱽ ᱫᱟᱸᱫᱷᱮᱨ ᱧᱩᱛᱩᱢᱟᱱ ᱢᱤᱫᱴᱟᱝ ᱥᱠᱨᱤᱯᱴ ᱛᱟᱦᱮᱸ ᱠᱟᱱᱟ, 1923 ᱨᱮ ᱛᱮᱭᱟᱨ ᱞᱮᱱᱟ, ᱠᱤᱱᱛᱩ ᱥᱟᱢᱦᱟᱣ ᱠᱳᱱᱳ ᱢᱤᱫᱴᱮᱱ ᱨᱤᱡᱚᱱ ᱛᱮ ᱚᱱᱟ ᱫᱚ ᱵᱟᱝ ᱮᱠᱥᱮᱯᱴ ᱞᱮᱱᱟ᱾ ᱛᱟᱦᱚᱞᱮ ᱡᱚᱠᱷᱚᱱ ᱵᱟᱝ ᱮᱠᱥᱮᱯᱴ ᱠᱟᱱᱟ, ᱥᱮᱢ ᱚᱞ ᱠᱚᱫᱚ ᱪᱟᱞᱟᱜ ᱠᱟᱱᱟ, ᱚᱠᱚᱭ ᱫᱚ ᱩᱲᱤᱭᱟ ᱛᱮ ᱚᱞ ᱫᱟ, ᱚᱠᱚᱭ ᱫᱚ ᱫᱮᱵᱽᱱᱟᱜᱽᱨᱤ ᱛᱮ ᱚᱞ ᱫᱟᱭ, ᱚᱠᱚᱭ ᱫᱚ ᱨᱳᱢᱟᱱ ᱛᱮ ᱚᱞ ᱫᱟᱭ᱾ ᱛᱚ ᱱᱚᱝᱠᱟ ᱱᱚᱝᱠᱟ ᱠᱟᱛᱮ ᱳᱰᱤᱥᱟ ᱨᱮᱦᱚᱸ ᱢᱤᱫᱴᱟᱝ ᱦᱚᱲ ᱛᱟᱦᱮᱸ ᱠᱟᱱᱟᱭ, ᱡᱟᱦᱟᱸᱭ ᱫᱚ ᱚᱞ ᱠᱮᱜᱼᱟᱭ᱾ ᱩᱱᱤ ᱫᱚ ᱡᱷᱚᱛᱚ ᱵᱚᱱ ᱵᱟᱰᱟᱭᱟ, ᱟᱵᱚᱭᱤᱡ ᱡᱟᱦᱟᱸ ᱢᱟᱱᱮ ᱚᱞ ᱜᱩᱨᱩ ᱡᱟᱦᱟᱸᱭ ᱯᱚᱱᱰᱤᱛ, ᱦᱮᱸ, ᱩᱱᱠᱤᱱ ᱜᱮ ᱯᱚᱱᱰᱤᱛ ᱨᱚᱜᱷᱩᱱᱟᱛᱷ ᱢᱩᱨᱢᱩ᱾ ᱩᱱᱠᱤᱱ ᱦᱚᱸ ᱢᱤᱫᱴᱟᱝ ᱥᱠᱨᱤᱯᱴ ᱠᱤᱱ ᱛᱮᱭᱟᱨ ᱠᱮᱜᱼᱟ, ᱟᱨ ᱚᱱᱟ ᱫᱚ ᱥᱟᱞ ᱛᱟᱦᱮᱸ ᱠᱟᱱᱟ 1925᱾ ᱴᱷᱤᱠ ᱜᱮᱭᱟ, ᱛᱚ 1925 ᱨᱮ ᱟᱵᱚᱣᱟᱜ ᱪᱤᱠᱤ ᱢᱟ ᱛᱮᱭᱟᱨ ᱮᱱᱟ᱾ ᱛᱚ ᱪᱤᱠᱤ ᱛᱮᱭᱟᱨ ᱠᱟᱛᱮ ᱫᱚ ᱪᱤᱠᱟᱹᱭᱮᱱᱟ? ᱪᱤᱠᱤ ᱛᱮᱭᱟᱨ ᱠᱟᱛᱮ ᱩᱱᱠᱤᱱ ᱫᱚ ᱱᱤᱡᱮᱨᱟᱜ ᱢᱚᱛᱚ ᱠᱟᱛᱮ ᱜᱮ ᱚᱞ ᱫᱟᱠᱤᱱ, ᱡᱚᱛᱚ ᱠᱤᱪᱷᱩ ᱠᱤᱱ ᱪᱷᱟᱯᱟᱭᱮᱫᱟ, ᱥᱴᱤᱞ ᱮᱯᱨᱩᱵᱷ ᱫᱚ ᱵᱟᱝ ᱦᱩᱭ ᱠᱟᱱᱟ᱾ ᱱᱤᱛ ᱫᱷᱟᱹᱵᱤᱡ ᱛᱮ ᱥᱩᱫᱷᱩ ᱢᱟᱛᱨᱚ ᱚᱞ ᱠᱟᱱᱟ, ᱢᱤᱫᱴᱟᱝ ᱥᱠᱨᱤᱯᱴ ᱢᱟᱱᱮ ᱦᱩᱭ ᱠᱟᱱᱟ ᱡᱮ ᱴᱷᱤᱠ ᱜᱮᱭᱟ, ᱱᱚᱣᱟ ᱫᱚ ᱟᱵᱚ ᱥᱟᱱᱛᱟᱲ ᱠᱚᱣᱟᱜ ᱱᱚᱣᱟ ᱛᱮᱜᱮ ᱵᱚᱱ ᱚᱞᱟ᱾ ᱛᱚᱵᱩ ᱚᱱᱟ ᱮᱠᱥᱮᱯᱴᱮᱱᱥ ᱫᱚ ᱯᱩᱨᱟᱹ ᱡᱷᱚᱛᱚ ᱥᱚᱨᱠᱟᱨᱟᱜ ᱢᱤᱫᱴᱟᱝ ᱥᱴᱮᱢᱯ ᱞᱟᱜᱟᱜᱼᱟ, ᱛᱚ ᱚᱱᱟ ᱫᱚ ᱥᱚᱨᱠᱟᱨ ᱨᱮᱱᱟᱜ ᱠᱳᱱᱳ ᱥᱴᱮᱢᱯ ᱵᱟᱝ ᱛᱟᱦᱮᱸ ᱠᱟᱱᱟ᱾ ᱛᱚ ᱵᱨᱤᱴᱤᱥ, 1925 ᱢᱟᱱᱮ ᱵᱨᱤᱴᱤᱥ ᱥᱟᱥᱚᱱ ᱪᱟᱞᱟᱜ ᱠᱟᱱ ᱜᱮᱭᱟ, ᱪᱟᱞᱟᱣ ᱤᱫᱤᱭᱮᱱᱟ, ᱪᱟᱞᱟᱣ ᱤᱫᱤᱭᱮᱱᱟ, 1947 ᱥᱮᱴᱮᱨᱮᱱᱟ᱾ 1947 ᱨᱮ ᱟᱵᱚᱣᱟᱜ ᱤᱱᱰᱤᱭᱟ ᱟᱡᱟᱫ ᱮᱱᱟ ᱥᱮ ᱤᱱᱰᱤᱯᱮᱱᱰᱮᱱᱴ ᱮᱱᱟ᱾ ᱛᱚ ᱤᱱᱰᱤᱯᱮᱱᱰᱮᱱᱴ ᱛᱟᱭᱚᱢ ᱦᱚᱸ ᱱᱩᱠᱩ ᱥᱟᱱᱛᱟᱲᱟᱜ ᱫᱚ ᱛᱟᱦᱚᱞᱮ ᱛᱚ ᱮᱠᱫᱚᱢ ᱫᱩᱢ ᱠᱟᱛᱮ ᱢᱤᱫᱴᱟᱝ ᱠᱚᱢᱯᱞᱤᱴ ᱫᱚᱨᱠᱟᱨ ᱛᱟᱦᱮᱸ ᱠᱟᱱᱟ, ᱡᱷᱚᱛᱚ ᱯᱚᱛᱚᱵ ᱡᱷᱚᱛᱚ ᱠᱤᱪᱷᱩ ᱠᱚᱨᱟᱣ ᱛᱟᱦᱮᱸ ᱫᱚᱨᱠᱟᱨ ᱠᱟᱱᱟ, ᱠᱤᱱᱛᱩ ᱚᱱᱟ ᱦᱚᱸᱛᱚ ᱵᱟᱝ ᱦᱩᱭ ᱞᱮᱱᱟ᱾ ᱱᱩᱠᱩᱣᱟᱜ ᱫᱚ ᱯᱚᱡᱤᱥᱚᱱ, ᱩᱱᱠᱩᱣᱟᱜ ᱟᱭᱰᱮᱱᱴᱤᱴᱤ ᱯᱨᱟᱭ ᱟᱫ ᱤᱫᱤᱜ ᱠᱟᱱ ᱛᱟᱦᱮᱱᱟ, ᱟᱫ ᱤᱫᱤᱜ ᱠᱟᱱ ᱛᱟᱦᱮᱱᱟ᱾ ᱚᱠᱚᱭ ᱠᱟᱱᱟ ᱠᱚ ᱥᱟᱱᱛᱟᱞ, ᱪᱤᱞᱤ ᱠᱟᱱᱟ ᱠᱚ ᱥᱟᱱᱛᱟᱞ, ᱚᱠᱟᱨᱮᱱ ᱠᱟᱱᱟ ᱠᱚ ᱥᱟᱱᱛᱟᱞ, ᱵᱟᱝ ᱵᱟᱰᱟᱭᱚᱜ ᱠᱟᱱᱟ᱾ ᱦᱮᱸ, ᱥᱟᱱᱛᱟᱞ ᱢᱤᱫᱴᱟᱝ ᱴᱨᱟᱭᱵᱟᱞ ᱠᱟᱱᱟ ᱠᱚ, ᱢᱤᱫᱴᱟᱝ ᱩᱯᱚᱡᱟᱹᱛᱤ ᱠᱟᱱᱟ ᱠᱚ, ᱟᱥᱟᱢ ᱨᱮ ᱢᱮᱱᱟᱜ ᱠᱚᱣᱟ, ᱵᱮᱝᱜᱚᱞ ᱨᱮ ᱢᱮᱱᱟᱜ ᱠᱚᱣᱟ, ᱡᱷᱟᱲᱠᱷᱚᱸᱰ ᱨᱮ ᱢᱮᱱᱟᱜ ᱠᱚᱣᱟ᱾ ᱩᱱ ᱫᱚ ᱡᱷᱟᱲᱠᱷᱚᱸᱰ ᱦᱚᱸ ᱟᱹᱣᱨᱤ ᱛᱮᱭᱟᱨᱚᱜᱼᱟ, ᱱᱚᱣᱟ ᱩᱭᱦᱟᱹᱨ ᱫᱚᱦᱚᱭ ᱯᱮ, ᱩᱱ ᱫᱚ ᱵᱤᱦᱟᱨ ᱢᱮᱱᱟᱜᱼᱟ, ᱴᱷᱤᱠ ᱜᱮᱭᱟ᱾ ᱛᱚ ᱩᱱ ᱥᱚᱢᱚᱭ ᱱᱚᱣᱟ ᱵᱤᱦᱟᱨ ᱨᱮ ᱢᱮᱱᱟᱜ ᱠᱚᱣᱟ, ᱳᱰᱤᱥᱟ ᱨᱮ ᱢᱮᱱᱟᱜ ᱠᱚᱣᱟ, ᱟᱨ ᱦᱟᱱᱛᱮ ᱱᱟᱛᱮ ᱠᱟᱹᱴᱤᱡ ᱵᱤᱠᱷᱨᱟ ᱵᱤᱠᱷᱨᱤ ᱠᱟᱛᱮ ᱱᱮᱯᱟᱞ, ᱵᱟᱝᱞᱟᱫᱮᱥ ᱨᱮ ᱢᱮᱱᱟᱜ ᱠᱚᱣᱟ᱾ ᱥᱴᱤᱞ ᱚᱠᱚᱭ ᱠᱟᱱᱟ ᱠᱚ ᱥᱟᱱᱛᱟᱞᱤ? ᱢᱤᱫᱴᱟᱝ ᱴᱨᱟᱭᱵᱮᱞ ᱠᱟᱱᱟ ᱠᱚ᱾ ᱛᱚ ᱪᱟᱞᱟᱣ ᱤᱫᱤᱜ ᱠᱟᱱᱟ, ᱪᱟᱞᱟᱣ ᱤᱫᱤᱜ ᱠᱟᱱᱟ, ᱱᱚᱝᱠᱟ ᱠᱟᱛᱮ 2000 ᱥᱟᱞ ᱦᱮᱡ ᱮᱱᱟ, 2000 ᱥᱟᱞ ᱨᱮ ᱡᱷᱟᱲᱠᱷᱚᱸᱰ ᱛᱮᱭᱟᱨ ᱮᱱᱟ᱾ ᱛᱚ ᱡᱷᱟᱲᱠᱷᱚᱸᱰ ᱛᱮᱭᱟᱨ ᱮᱱ ᱠᱷᱟᱱ ᱜᱮ ᱴᱳᱴᱟᱞᱤ ᱥᱟᱱᱛᱟᱞ ᱵᱮᱥ ᱛᱮ ᱦᱩᱭᱱᱟ᱾ ᱟᱪᱪᱷᱟ, ᱱᱚᱣᱟ ᱨᱮ ᱢᱤᱫᱴᱟᱝ ᱠᱟᱛᱷᱟ ᱫᱚᱨᱠᱟᱨ ᱡᱮ ᱤᱱᱰᱤᱭᱟ ᱨᱮᱱᱟᱜ ᱩᱱᱟᱹᱜ ᱡᱮ ᱥᱴᱮᱴ ᱢᱮᱱᱟᱜᱼᱟ, ᱥᱴᱮᱴ ᱰᱤᱵᱷᱤᱡᱚᱱ ᱨᱮᱱᱟᱜ ᱫᱚ ᱪᱮᱫ ᱫᱚᱨᱠᱟᱨ, ᱢᱟᱱᱮ ᱪᱤᱠᱟᱹᱛᱮ ᱥᱴᱮᱴ ᱰᱤᱵᱷᱤᱡᱚᱱ ᱦᱩᱭ ᱠᱟᱱᱟ? ᱮᱠᱪᱩᱭᱮᱞᱤ 1956 ᱥᱟᱞ ᱨᱮ, 1956 ᱥᱟᱞ ᱨᱮ ᱢᱤᱫᱴᱟᱝ ᱮᱠᱴ ᱛᱟᱦᱮᱸ ᱠᱟᱱᱟ, ᱡᱟᱦᱟᱸ ᱨᱮᱱᱟᱜ ᱫᱚ ᱵᱮᱥ ᱦᱩᱭᱩᱜ ᱠᱟᱱᱟ ᱞᱮᱝᱜᱩᱭᱮᱡᱽ᱾ ᱞᱮᱝᱜᱩᱭᱮᱡᱽ ᱵᱮᱥ ᱠᱟᱛᱮ ᱜᱮ ᱥᱴᱮᱴᱥ ᱠᱚᱫᱚ ᱰᱤᱵᱷᱤᱡᱚᱱ ᱦᱩᱭᱩᱜ ᱠᱟᱱ ᱛᱟᱦᱮᱱᱟ᱾ ᱛᱚ ᱱᱚᱝᱠᱟ ᱡᱚᱠᱷᱚᱱ ᱞᱮᱝᱜᱩᱭᱮᱡᱽ ᱨᱮ ᱧᱮᱞᱚᱜ ᱠᱟᱱ ᱛᱟᱦᱮᱱᱟ ᱡᱮ ᱡᱷᱟᱲᱠᱷᱚᱸᱰ, ᱵᱤᱦᱟᱨ ᱨᱮᱱᱟᱜ ᱢᱤᱫᱴᱟᱝ ᱯᱷᱩᱞᱞᱤ ᱚᱞᱢᱳᱥᱴ 70% ᱮᱨᱤᱭᱟ ᱯᱩᱨᱟᱹ ᱦᱟᱛᱟᱣ ᱠᱟᱛᱮ ᱥᱟᱱᱛᱟᱞᱤ ᱥᱯᱤᱠᱤᱝ ᱯᱟᱨᱥᱚᱱ ᱢᱮᱱᱟᱜ ᱠᱚᱣᱟ, ᱛᱚ ᱩᱱᱠᱩᱣᱟᱜ ᱰᱤᱢᱟᱱᱰ ᱧᱮᱞᱛᱮ ᱡᱷᱟᱲᱠᱷᱚᱸᱰ ᱥᱴᱮᱴ ᱫᱚ ᱛᱮᱭᱟᱨ ᱮᱱᱟ᱾ ᱴᱷᱤᱠ ᱜᱮᱭᱟ, ᱡᱷᱟᱲᱠᱷᱚᱸᱰ ᱥᱴᱮᱴ ᱢᱟ ᱛᱮᱭᱟᱨ ᱮᱱᱟ, ᱞᱮᱝᱜᱩᱭᱮᱡᱽ ᱦᱚᱸᱠᱚ ᱵᱟᱰᱟᱭ ᱜᱮᱭᱟ, ᱥᱴᱤᱞ ᱥᱟᱱᱛᱟᱞᱤ ᱨᱮᱱᱟᱜ ᱱᱤᱛ ᱦᱚᱸ ᱢᱟᱱᱮ ᱮᱠᱥᱮᱯᱴᱮᱱᱥ ᱫᱚ ᱵᱟᱹᱱᱩᱜᱼᱟ᱾ ᱮᱠᱥᱮᱯᱴᱮᱱᱥ ᱢᱟᱱᱮ ᱯᱩᱨᱟᱹ ᱠᱚᱱᱥᱴᱤᱴᱤᱭᱩᱥᱚᱱ ᱨᱮ ᱱᱤᱛ ᱦᱚᱸ ᱵᱟᱹᱱᱩᱜᱼᱟ᱾ ᱛᱟᱦᱚᱞᱮ ᱥᱮᱭ ᱞᱟᱹᱲᱦᱟᱹᱭ ᱪᱟᱞᱟᱜ ᱠᱟᱱ ᱜᱮᱭᱟ᱾ ᱯᱨᱤ ᱤᱱᱰᱤᱯᱮᱱᱰᱮᱱᱥ, ᱤᱱᱰᱤᱯᱮᱱᱰᱮᱱᱥ ᱞᱟᱦᱟ ᱨᱮᱫᱚ ᱱᱤᱡᱮᱨᱟᱜ ᱟᱭᱰᱮᱱᱴᱤᱴᱤ ᱵᱟᱧᱪᱟᱣ ᱞᱟᱹᱜᱤᱫ ᱫᱚ ᱥᱤᱫᱩ ᱠᱟᱹᱱᱦᱩ, ᱪᱟᱸᱫᱽ ᱵᱷᱟᱭᱨᱚᱵ, ᱯᱷᱩᱞᱳ ᱡᱷᱟᱱᱳ ᱱᱩᱠᱩ ᱠᱚ ᱞᱟᱹᱲᱦᱟᱹᱭ ᱠᱮᱜᱼᱟ, ᱥᱟᱱᱛᱟᱞ ᱢᱮᱱᱛᱮ, ᱥᱟᱱᱛᱟᱞ ᱠᱷᱟᱹᱛᱤᱨ ᱠᱚ ᱞᱟᱹᱲᱦᱟᱹᱭ ᱠᱮᱜᱼᱟ᱾ ᱟᱨ ᱟᱯᱷᱴᱟᱨ ᱤᱱᱰᱤᱯᱮᱱᱰᱮᱱᱥ ᱟᱨᱚ ᱥᱟᱶᱛᱟ ᱥᱩᱥᱟᱹᱨᱤᱭᱟᱹ, ᱥᱚᱢᱟᱡᱽ ᱫᱚᱨᱚᱫᱤᱭᱟᱹ ᱡᱟᱦᱟᱸᱭ ᱠᱚᱠᱚ ᱛᱟᱦᱮᱸ ᱠᱟᱱᱟ, ᱩᱱᱠᱩ ᱦᱚᱸ ᱱᱚᱣᱟ ᱞᱟᱹᱲᱦᱟᱹᱭ ᱫᱚᱠᱚ ᱢᱟᱱᱮ ᱠᱚᱱᱴᱤᱱᱤᱭᱩ ᱤᱫᱤ ᱠᱮᱜᱼᱟ ᱠᱚ᱾ ᱪᱮᱫ ᱨᱮᱱᱟᱜ? ᱡᱮ ᱥᱟᱱᱛᱟᱞᱟᱜ ᱟᱭᱰᱮᱱᱴᱤᱴᱤ ᱵᱟᱧᱪᱟᱣ ᱫᱚᱦᱚ ᱞᱟᱹᱜᱤᱫ᱾ ᱵᱟᱧᱪᱟᱣ ᱫᱚ ᱚᱠᱟ ᱨᱮᱠᱚ ᱫᱚᱦᱚᱭᱟ? ᱟᱭᱰᱮᱱᱴᱤᱴᱤ ᱫᱚ ᱪᱮᱫ? ᱟᱭᱰᱮᱱᱴᱤᱴᱤ ᱫᱚ ᱟᱵᱚᱣᱟᱜ ᱨᱚᱲ ᱨᱮ, ᱟᱭᱰᱮᱱᱴᱤᱴᱤ ᱫᱚ ᱟᱵᱚᱣᱟᱜ ᱰᱨᱮᱥ ᱨᱮ, ᱟᱭᱰᱮᱱᱴᱤᱴᱤ ᱫᱚ ᱟᱵᱚᱣᱟᱜ ᱚᱞ ᱨᱮ᱾ ᱚᱞ ᱫᱚ ᱦᱩᱭᱩᱜ ᱠᱟᱱᱟ, ᱚᱞ ᱫᱚ ᱢᱟᱱᱮ ᱨᱤᱴᱮᱱ ᱨᱩᱯ ᱫᱚ ᱦᱩᱭᱩᱜ ᱠᱟᱱᱟ ᱥᱚᱵ ᱛᱷᱮᱠᱮ ᱢᱟᱱᱮ ᱡᱷᱚᱛᱚ ᱠᱷᱚᱱ ᱢᱟᱨᱟᱝ ᱢᱤᱫᱴᱟᱝ ᱯᱨᱩᱯᱷ ᱡᱮ ᱦᱮᱸ, ᱱᱩᱠᱩᱣᱟᱜ ᱠᱟᱱᱟ, ᱱᱚᱣᱟ ᱡᱤᱱᱤᱥ ᱛᱟᱦᱮᱸ ᱠᱟᱱᱟ᱾ ᱛᱚ ᱚᱱᱟ ᱟᱭᱰᱮᱱᱴᱤᱴᱤ ᱫᱚ ᱯᱷᱟᱭᱱᱟᱞᱤ ᱵᱚᱱ ᱧᱟᱢ ᱠᱮᱜᱼᱟ 22 ᱰᱤᱥᱮᱢᱵᱚᱨ 2003᱾ ᱧᱟᱢ ᱮᱱᱟ, ᱟᱹᱰᱤ ᱵᱷᱟᱜᱮ ᱠᱟᱛᱷᱟ᱾ ᱛᱟᱦᱚᱞᱮ ᱱᱮᱠᱥᱴ ᱩᱱ ᱥᱚᱢᱚᱭ ᱦᱚᱸ ᱢᱤᱫᱴᱟᱝ ᱯᱩᱨᱟᱹ ᱵᱚᱢᱵᱟᱥᱴᱤᱝ ᱢᱤᱫᱴᱟᱝ ᱚᱱᱠᱟ ᱢᱤᱫᱴᱟᱝ ᱫᱚᱨᱠᱟᱨ ᱛᱟᱦᱮᱸ ᱠᱟᱱᱟ ᱡᱮ ᱯᱩᱨᱟᱹ ᱮᱠᱥᱮᱯᱴᱮᱱᱥ ᱥᱠᱩᱞ ᱠᱚᱞᱮᱡᱽ ᱪᱟᱨᱤᱫᱤᱠᱮ ᱡᱷᱚᱛᱚ ᱜᱮ ᱫᱚᱨᱠᱟᱨ ᱛᱟᱦᱮᱸ ᱠᱟᱱᱟ, ᱠᱤᱱᱛᱩ ᱛᱚᱵᱩ ᱦᱩᱭᱱᱟ, ᱠᱤᱱᱛᱩ ᱥᱴᱤᱞ ᱡᱟᱦᱟᱸ ᱢᱟᱨᱡᱤᱱ ᱫᱚᱨᱠᱟᱨ ᱛᱟᱦᱮᱸ ᱠᱟᱱᱟ ᱚᱱᱟ ᱦᱚᱸ ᱵᱟᱝ ᱧᱟᱢ ᱞᱮᱱᱟ᱾ ᱛᱚ ᱟᱨᱚ ᱠᱚᱱᱴᱤᱱᱤᱭᱩ, ᱟᱨᱦᱚᱸ ᱢᱟᱱᱮ ᱥᱮᱢ ᱯᱩᱨᱟᱹ ᱯᱨᱚᱥᱮᱥᱤᱝ ᱞᱟᱹᱲᱦᱟᱹᱭ ᱪᱟᱞᱟᱜ ᱠᱟᱱ ᱜᱮ, ᱪᱟᱞᱟᱜ ᱠᱟᱱ ᱜᱮᱭᱟ᱾ ᱛᱚ ᱱᱚᱣᱟ ᱪᱟᱞᱟᱣ ᱤᱫᱤ ᱛᱮ ᱠᱤᱪᱷᱩ ᱠᱤᱪᱷᱩ ᱡᱟᱭᱜᱟ ᱠᱚᱞᱮᱡᱽ ᱠᱚ ᱳᱯᱮᱱᱚᱜ ᱠᱟᱱᱟ, ᱠᱤᱪᱷᱩ ᱠᱤᱪᱷᱩ ᱡᱟᱭᱜᱟ ᱟᱨᱦᱚᱸ ᱵᱮᱥᱤ ᱠᱟᱛᱮ ᱦᱩᱭᱩᱜ ᱠᱟᱱᱟ ᱥᱴᱩᱰᱮᱱᱴ ᱠᱚ ᱮᱰᱢᱤᱥᱚᱱ ᱠᱚ ᱦᱟᱛᱟᱣ ᱮᱫᱟ, ᱠᱤᱱᱛᱩ ᱮᱴᱠᱮᱴᱚᱬᱮ ᱫᱚ ᱢᱮᱱᱟᱜ ᱜᱮᱭᱟ, ᱚᱠᱟᱨᱮ ᱯᱚᱛᱚᱵ ᱵᱟᱹᱱᱩᱜᱼᱟ, ᱚᱠᱟᱨᱮ ᱠᱤᱪᱷᱩ ᱵᱟᱹᱱᱩᱜᱼᱟ᱾ ᱡᱟᱦᱟᱸᱭᱟᱜ ᱵᱟᱝ ᱡᱟᱦᱟᱸᱭᱟᱜ ᱫᱚ ᱯᱷᱚᱞᱴ ᱦᱩᱭᱩᱜ ᱠᱟᱱ ᱜᱮᱭᱟ, ᱦᱚᱭ ᱱᱤᱡᱮᱨᱟᱜ ᱯᱟᱦᱴᱟ ᱠᱷᱚᱱ ᱵᱟᱝᱠᱷᱟᱱ ᱥᱚᱨᱠᱟᱨᱟᱜ ᱯᱟᱦᱴᱟ ᱠᱷᱚᱱ᱾ ᱛᱚ ᱚᱱᱟ ᱠᱚᱱᱴᱨᱳᱵᱷᱟᱨᱥᱤ ᱛᱮᱫᱚ ᱱᱤᱛᱚᱜ ᱫᱚ ᱵᱟᱹᱧ ᱪᱟᱞᱟᱜ ᱠᱟᱱᱟ, ᱢᱚᱴᱟᱢᱩᱴᱤ ᱱᱚᱝᱠᱟ ᱦᱩᱭ ᱤᱫᱤᱜ ᱠᱟᱱᱟ᱾ ᱛᱚ ᱯᱨᱮᱡᱮᱱᱴ ᱴᱟᱭᱤᱢ ᱨᱮ ᱟᱵᱚ ᱵᱷᱟᱨᱚᱛ ᱥᱚᱨᱠᱟᱨ ᱡᱟᱦᱟᱸ ᱱᱤᱛᱚᱜ ᱢᱮᱱᱟᱜᱼᱟ, ᱟᱹᱰᱤ ᱢᱟᱨᱟᱝ ᱢᱤᱫᱴᱟᱝ ᱜᱚᱨᱚᱵᱟᱱ ᱠᱟᱛᱷᱟ ᱫᱚ ᱦᱩᱭᱱᱟ, ᱜᱚᱨᱚᱵᱟᱱ ᱡᱤᱱᱤᱥ ᱫᱚ ᱦᱩᱭᱱᱟ, ᱡᱚᱠᱷᱚᱱ ᱢᱤᱫᱴᱟᱝ ᱥᱟᱱᱛᱟᱲ ᱥᱚᱢᱟᱡᱽ ᱠᱷᱚᱱ ᱯᱨᱮᱥᱤᱰᱮᱱᱴ ᱯᱳᱥᱴ ᱨᱮ ᱢᱟᱱᱚᱛᱟᱱᱤ ᱫᱨᱚᱯᱚᱫᱤ ᱢᱩᱨᱢᱩᱭ ᱤᱞᱮᱠᱴ ᱮᱱᱟ, ᱴᱷᱤᱠ ᱜᱮᱭᱟ, ᱥᱤᱞᱮᱠᱴ ᱮᱱᱟ᱾ ᱛᱚ ᱢᱟᱱᱚᱛᱟᱱᱤ ᱫᱨᱚᱯᱚᱫᱤ ᱢᱩᱨᱢᱩ 25 ᱡᱩᱞᱟᱭ 2022 ᱨᱮ ᱩᱱᱤ ᱫᱚ ᱦᱩᱭᱱᱟᱭ, ᱴᱷᱤᱠ ᱜᱮᱭᱟ᱾ ᱛᱚ ᱩᱱ ᱥᱚᱢᱚᱭ ᱠᱚ ᱵᱟᱰᱟᱭ ᱠᱮᱜᱼᱟ ᱟᱹᱰᱤ ᱦᱚᱲ ᱡᱮ ᱢᱩᱨᱢᱩ ᱫᱚ ᱪᱤᱞᱤ ᱠᱟᱱᱟ ᱠᱚ, ᱱᱚᱝᱠᱟ ᱦᱮᱢᱵᱨᱚᱢ ᱫᱚ ᱚᱠᱚᱭ ᱠᱟᱱᱟ ᱠᱚ, ᱴᱩᱰᱩ ᱫᱚ ᱚᱠᱚᱭ ᱠᱟᱱᱟ ᱠᱚ, ᱦᱟᱸᱥᱫᱟ ᱫᱚ ᱚᱠᱚᱭ ᱠᱟᱱᱟ ᱠᱚ, ᱴᱨᱟᱭᱵᱟᱞᱥ ᱫᱚ ᱚᱠᱚᱭ ᱠᱟᱱᱟ ᱠᱚ, ᱱᱚᱣᱟ ᱥᱟᱨᱱᱮᱢ ᱦᱚᱲ ᱫᱚᱠᱚ ᱪᱤᱱᱦᱟᱹᱣ ᱠᱮᱫ ᱠᱚᱣᱟ, ᱥᱟᱱᱛᱟᱲ ᱱᱤᱭᱮ ᱢᱤᱫᱴᱟᱝ ᱟᱭᱰᱮᱱᱴᱤᱴᱤ ᱦᱮᱡ ᱮᱱᱟ᱾ ᱛᱚ ᱱᱚᱣᱟ ᱦᱚᱸ ᱴᱷᱤᱠ ᱜᱮᱭᱟ᱾ ᱛᱚ ᱚᱱᱟ ᱠᱷᱚᱱ ᱦᱚᱸ ᱱᱤᱛᱚᱜ ᱡᱟᱦᱟᱸ ᱱᱚᱣᱟ ᱰᱮᱴ ᱨᱮ, ᱱᱚᱣᱟ ᱯᱨᱮᱥᱤᱰᱮᱱᱥᱤ ᱯᱩᱨᱟᱹ 3 ᱤᱭᱟᱨᱥ ᱨᱮ ᱟᱵᱚ ᱢᱟᱱᱚᱛᱟᱱᱤ ᱡᱟᱦᱟᱸᱭ ᱯᱨᱮᱥᱤᱰᱮᱱᱴ ᱫᱨᱚᱯᱚᱫᱤ ᱢᱩᱨᱢᱩ ᱟᱵᱚ ᱥᱟᱱᱛᱟᱲ ᱠᱚ ᱞᱟᱹᱜᱤᱫ ᱢᱤᱫᱴᱟᱝ ᱟᱹᱰᱤ ᱢᱟᱨᱟᱝ ᱜᱤᱯᱷᱴ ᱮ ᱮᱢ ᱠᱮᱜᱼᱟ᱾ ᱪᱮᱫ ᱜᱤᱯᱷᱴ? ᱟᱡᱟᱜ ᱡᱟᱦᱟᱸ ᱚᱯᱷᱤᱥᱤᱭᱟᱞ ᱯᱳᱨᱴᱟᱞ ᱠᱟᱱᱟ, ᱯᱨᱮᱥᱤᱰᱮᱱᱴ ᱯᱳᱨᱴᱟᱞ, ᱚᱱᱟ ᱨᱮᱱᱟᱜ ᱡᱟᱦᱟᱸ ᱥᱟᱭᱤᱰ ᱨᱮ ᱞᱮᱝᱜᱩᱭᱮᱡᱽ ᱛᱟᱦᱮᱸ ᱠᱟᱱᱟ, ᱩᱱ ᱫᱚ ᱟᱹᱰᱤ ᱫᱤᱱ ᱟᱹᱰᱤ ᱠᱤᱪᱷᱩ ᱜᱮ ᱛᱟᱦᱮᱸ ᱠᱟᱱᱟ, ᱤᱝᱞᱤᱥ, ᱦᱤᱱᱫᱤ, ᱵᱮᱝᱜᱚᱞᱤ ᱡᱷᱚᱛᱚ ᱜᱮ ᱛᱟᱦᱮᱸ ᱠᱟᱱᱟ᱾ ᱛᱚ ᱚᱱᱟ ᱯᱳᱨᱴᱟᱞ ᱨᱮᱫᱚ ᱥᱟᱱᱛᱟᱲᱤ ᱨᱮᱱᱟᱜ ᱠᱳᱱᱳ ᱪᱮᱫ ᱦᱚᱸ ᱵᱟᱝ ᱛᱟᱦᱮᱸ ᱠᱟᱱᱟ᱾ ᱛᱚ ᱱᱤᱛᱚᱜ ᱱᱚᱣᱟ 2025 ᱥᱟᱞ ᱨᱮ 100 ᱤᱭᱟᱨᱥ ᱯᱩᱨᱛᱤ, ᱱᱚᱣᱟ ᱦᱚᱸ ᱢᱮᱱ ᱜᱟᱱᱚᱜᱼᱟ ᱡᱮ ᱱᱚᱣᱟ ᱦᱚᱸ ᱢᱮᱥᱟ ᱱᱟᱦᱟᱜ ᱚᱞᱪᱤᱠᱤ ᱨᱮᱱᱟᱜ ᱢᱤᱫᱴᱟᱝ 100 ᱤᱭᱟᱨᱥ ᱨᱮᱱᱟᱜ ᱮᱠᱚᱢᱯᱞᱤᱥᱢᱮᱱᱴ ᱠᱟᱱᱟ᱾ ᱛᱚ ᱡᱟᱦᱟᱸ ᱜᱮ ᱦᱩᱭ ᱫᱟᱲᱮᱭᱟᱜᱼᱟ᱾ ᱛᱚ 2025 ᱨᱮᱱᱟᱜ 25 ᱡᱩᱞᱟᱭ ᱡᱚᱠᱷᱚᱱ ᱯᱨᱮᱥᱤᱰᱮᱱᱴᱟᱜ 3 ᱤᱭᱟᱨᱥ ᱠᱚᱢᱯᱞᱤᱴ ᱮᱱᱟ, ᱩᱱᱤ ᱢᱤᱫᱴᱟᱝ ᱯᱳᱨᱴᱟᱞ ᱮ, ᱢᱟᱱᱮ ᱯᱟᱨᱢᱤᱥᱚᱱ ᱮᱢ ᱠᱮᱜᱼᱟᱭ ᱥᱮ ᱯᱳᱨᱴᱟᱞ ᱠᱚᱢᱯᱞᱤᱴ ᱮᱱ ᱛᱟᱭᱟ, ᱡᱟᱦᱟᱸ ᱨᱮ ᱟᱵᱚ ᱥᱟᱱᱛᱟᱞᱤ ᱛᱮ ᱡᱷᱚᱛᱚ ᱠᱤᱪᱷᱩ ᱵᱚᱱ ᱧᱮᱞ ᱫᱟᱲᱮᱭᱟᱜ ᱠᱟᱱᱟ᱾ ᱛᱚ it is a great victory for us. ᱡᱟᱦᱟᱸᱭ ᱥᱟᱱᱛᱟᱞᱤ ᱱᱤᱭᱮ ᱠᱚ ᱯᱟᱲᱦᱟᱣ ᱤᱫᱤᱜ ᱠᱟᱱᱟ, ᱩᱱᱠᱩ ᱞᱟᱹᱜᱤᱫ ᱫᱚ ᱟᱹᱰᱤ ᱜᱟᱱ ᱵᱷᱤᱠᱴᱨᱤ᱾ ᱵᱷᱤᱠᱴᱨᱤ ᱫᱚ ᱪᱮᱫᱟᱜ? ᱩᱱᱟᱹᱜ ᱥᱮᱨᱢᱟ ᱛᱟᱭᱚᱢ, ᱱᱚᱣᱟ 1925 ᱠᱷᱚᱱ 2025, ᱤᱭᱟᱹ 100 ᱤᱭᱟᱨᱥ ᱫᱷᱟᱹᱵᱤᱡ ᱱᱤᱛ ᱦᱚᱸ ᱟᱹᱰᱤ ᱜᱟᱱ ᱥᱟᱱᱛᱟᱲ ᱢᱮᱱᱟᱜ ᱠᱚᱜᱮᱭᱟ, ᱡᱟᱦᱟᱸᱭ ᱫᱚ ᱥᱟᱱᱛᱟᱞᱤ ᱵᱟᱠᱚ ᱮᱠᱥᱮᱯᱴ ᱫᱟᱲᱮᱭᱟᱜ ᱠᱟᱱᱟ, ᱚᱞᱪᱤᱠᱤ ᱵᱟᱠᱚ ᱮᱠᱥᱮᱯᱴ ᱫᱟᱲᱮᱭᱟᱜ ᱠᱟᱱᱟ, ᱨᱳᱢᱟᱱ ᱜᱮᱠᱚ ᱯᱟᱸᱡᱟᱭᱮᱫᱟ, ᱫᱮᱵᱽᱱᱟᱜᱽᱨᱤ ᱜᱮᱠᱚ ᱯᱟᱸᱡᱟᱭᱮᱫᱟ, ᱚᱞᱪᱤᱠᱤ ᱜᱮ, ᱥᱚᱨᱤ, ᱵᱮᱝᱜᱚᱞᱤ ᱜᱮᱠᱚ ᱯᱟᱸᱡᱟᱭᱮᱫᱟ᱾ ᱛᱚ ᱱᱚᱣᱟ ᱢᱤᱫᱴᱟᱝ ᱪᱟᱞᱟᱣ ᱤᱫᱤᱜ ᱠᱟᱱᱟ᱾ ᱟᱹᱰᱤ ᱦᱚᱲ ᱢᱮᱱᱟᱜ ᱠᱚᱜᱮ ᱡᱟᱦᱟᱸᱭ ᱚᱞᱪᱤᱠᱤ ᱫᱚ ᱵᱟᱠᱚ ᱜᱮ ᱠᱩᱥᱤᱭᱟᱜ ᱠᱟᱱᱟ᱾ ᱠᱤᱪᱷᱩ ᱫᱤᱱ ᱵᱟᱵᱚᱫ, ᱢᱟᱱᱮ ᱠᱤᱪᱷᱩ ᱫᱤᱱ ᱢᱟᱲᱟᱝ ᱜᱮ ᱢᱤᱫᱴᱟᱝ ᱦᱩᱭᱱᱟ ᱚᱱᱠᱟᱱᱟᱜ ᱜᱷᱚᱴᱚᱱᱟ᱾ ᱛᱚ ᱤᱧᱟᱹᱜ ᱢᱮᱱ ᱫᱚ ᱦᱩᱭᱩᱜ ᱠᱟᱱᱟ ᱡᱮ ᱴᱷᱤᱠ ᱜᱮᱭᱟ, ᱟᱢ ᱡᱟᱦᱟᱸᱢ ᱠᱩᱥᱤᱭᱟᱜ ᱠᱟᱱᱟ, ᱟᱢᱟᱜ ᱡᱟᱦᱟᱸ ᱦᱩᱭᱩᱜ ᱠᱟᱱᱟ ᱠᱚᱨᱟᱣ ᱢᱮ, ᱠᱤᱱᱛᱩ ᱥᱟᱱᱛᱟᱲᱟᱜ ᱟᱭᱰᱮᱱᱴᱤᱴᱤ ᱫᱚ ᱟᱞᱚᱢ ᱟᱫᱟ᱾ ᱥᱟᱱᱛᱟᱲᱟᱜ ᱟᱭᱰᱮᱱᱴᱤᱴᱤ ᱫᱚ ᱱᱤᱡᱮᱨᱟᱜ ᱟᱭᱰᱮᱱᱴᱤᱴᱤ, ᱱᱤᱡᱮ ᱫᱚ ᱱᱤᱡᱮ ᱠᱷᱚᱱ ᱫᱚ ᱟᱞᱚᱵᱚᱱ ᱟᱫᱚᱜ ᱢᱟ, ᱱᱚᱣᱟ ᱡᱤᱱᱤᱥ ᱫᱚ ᱯᱚᱱᱰᱤᱛ ᱨᱚᱜᱷᱩᱱᱟᱛᱷ ᱢᱩᱨᱢᱩ ᱟᱡᱟᱜ ᱥᱮᱨᱮᱧ ᱛᱮᱦᱚᱸᱭ ᱞᱟᱹᱭ ᱠᱟᱜᱼᱟᱭ, ᱟᱹᱰᱤ ᱡᱚᱛᱷᱟᱛ ᱠᱟᱛᱷᱟᱭ ᱞᱟᱹᱭ ᱠᱮᱜᱼᱟ᱾ ᱡᱩᱫᱤ ᱱᱤᱡᱮᱨᱟᱜ ᱩᱯᱨᱩᱢᱮᱢ ᱟᱫᱟ, ᱡᱷᱚᱛᱚ ᱠᱤᱪᱷᱩ ᱜᱮᱢ ᱟᱫᱟ᱾ ᱛᱚ ᱚᱞᱪᱤᱠᱤ ᱡᱮ ᱡᱟᱦᱟᱸ ᱠᱟᱱᱟ, ᱱᱤᱡᱮᱨᱟᱜ ᱟᱭᱰᱮᱱᱴᱤᱴᱤ ᱥᱟᱶ ᱮᱢᱚᱱ ᱡᱚᱲᱟᱣ ᱢᱮᱱᱟᱜᱼᱟ, ᱡᱷᱚᱛᱚ ᱠᱤᱪᱷᱩ ᱜᱮ ᱱᱚᱣᱟ ᱜᱮ ᱠᱟᱱᱟ᱾ ᱚᱞᱪᱤᱠᱤ ᱥᱟᱶ ᱫᱚ ᱥᱟᱱᱛᱟᱞᱟᱜ ᱢᱤᱫᱴᱟᱝ ᱪᱮᱫ, ᱱᱚᱣᱟ ᱜᱮ ᱢᱮᱱ ᱟᱭᱰᱮᱱᱴᱤᱴᱤ, ᱨᱤᱴᱮᱱ ᱟᱭᱰᱮᱱᱴᱤᱴᱤ᱾ ᱛᱚ ᱱᱚᱣᱟ ᱡᱮᱱᱚ ᱟᱞᱚ ᱟᱫᱚᱜ ᱢᱟ᱾ ᱛᱚ ᱱᱚᱣᱟ ᱠᱟᱛᱷᱟ ᱜᱮ ᱟᱨᱦᱚᱸ ᱢᱤᱫ ᱫᱷᱟᱣ ᱯᱨᱚᱢᱟᱱ ᱮᱱᱟ, ᱟᱨᱦᱚᱸ ᱢᱤᱫ ᱫᱷᱟᱣ ᱯᱨᱩᱯᱷ ᱮ ᱧᱟᱢ ᱠᱮᱜᱼᱟ ᱟᱵᱚᱣᱟᱜ ᱯᱨᱮᱥᱤᱰᱮᱱᱴ ᱨᱮᱱᱟᱜ ᱯᱳᱨᱴᱟᱞ ᱛᱷᱨᱩ ᱛᱮ, ᱡᱟᱦᱟᱸ ᱨᱮ ᱱᱤᱛᱚᱜ ᱫᱚ ᱚᱞᱪᱤᱠᱤ ᱛᱮ ᱥᱟᱱᱛᱟᱞᱤ ᱛᱮᱦᱚᱸ ᱵᱚᱱ ᱯᱟᱲᱦᱟᱣ ᱫᱟᱲᱮᱭᱟᱜᱼᱟ, ᱡᱚᱛᱚ ᱰᱤᱴᱮᱞᱤᱝᱥ ᱵᱚᱱ ᱧᱟᱢ ᱤᱫᱤᱭᱮᱫᱟ᱾ ᱛᱚ ᱛᱮᱦᱮᱧᱟᱜ ᱥᱟᱛᱟᱢ ᱫᱚ ᱱᱚᱣᱟ ᱤᱫᱤ ᱠᱟᱛᱮ ᱜᱮ ᱛᱟᱦᱮᱸ ᱠᱟᱱᱟ᱾ ᱟᱨ ᱱᱚᱣᱟ ᱥᱟᱶ ᱛᱮᱜᱤᱧ ᱢᱮᱱᱫᱟ, ᱟᱵᱚ ᱢᱟᱱᱚᱛᱟᱱᱤ ᱯᱨᱮᱥᱤᱰᱮᱱᱴ ᱟᱹᱰᱤ ᱟᱹᱰᱤ ᱥᱟᱨᱦᱟᱣ, ᱡᱟᱦᱟᱸᱭ ᱥᱚᱢᱟᱡᱽ ᱥᱩᱥᱟᱹᱨᱤᱭᱟᱹ ᱠᱚ, ᱩᱱᱠᱩ ᱟᱹᱰᱤ ᱟᱹᱰᱤ ᱥᱟᱨᱦᱟᱣ, ᱥᱟᱶᱛᱮ ᱡᱟᱦᱟᱸ ᱣᱤᱠᱤᱯᱤᱰᱤᱭᱟ ᱨᱮᱠᱚ ᱠᱟᱹᱢᱤ ᱠᱟᱱᱟ, ᱱᱚᱣᱟ ᱥᱟᱱᱛᱟᱞᱤ ᱪᱤᱠᱤ ᱰᱮᱵᱷᱞᱚᱯᱢᱮᱱᱴ ᱨᱮᱠᱚ ᱠᱟᱹᱢᱤ ᱠᱟᱱᱟ, ᱩᱱᱠᱩ ᱥᱟᱱᱟᱢ ᱠᱚᱜᱮ ᱥᱟᱨᱦᱟᱣ᱾ ᱟᱨ ᱥᱟᱶᱛᱮ ᱤᱧ ᱫᱚ ᱢᱚᱱᱮᱭᱮᱫᱟᱹᱧ, ᱤᱧᱟᱹᱜ ᱡᱟᱦᱟᱸ ᱱᱟᱣᱟ ᱪᱮᱱᱮᱞ, ᱴᱨᱟᱭᱵᱮᱞ ᱪᱤᱛᱟᱹᱨ ᱡᱟᱦᱟᱸ ᱪᱮᱱᱮᱞ ᱦᱩᱭ ᱠᱟᱱᱟ, ᱱᱚᱣᱟ ᱦᱚᱸ ᱡᱟᱦᱟᱸ ᱴᱨᱟᱭᱵᱮᱞ ᱨᱮᱱᱟᱜ ᱡᱟᱦᱟᱸ ᱮᱰᱩᱠᱮᱥᱚᱱ ᱤᱧ ᱠᱚᱨᱟᱣ ᱮᱫᱟ, ᱤᱧ ᱦᱚᱸᱧ ᱢᱚᱱᱮᱭᱮᱫᱟ ᱡᱮ ᱱᱚᱣᱟ ᱠᱚᱨᱟᱣ ᱠᱟᱛᱮ ᱤᱧ ᱫᱚ ᱟᱹᱰᱤ ᱜᱚᱨᱵᱚᱧ ᱢᱚᱱᱮᱭᱮᱫᱟ᱾ ᱛᱮᱦᱮᱧ ᱰᱮᱴ ᱨᱮ ᱟᱹᱰᱤᱧ ᱫᱮᱨᱤ ᱠᱟᱫᱟ, ᱟᱹᱰᱤᱧ ᱵᱤᱞᱚᱢᱮᱜᱼᱟ, ᱥᱴᱤᱞ ᱫᱮᱨ ᱥᱮ ᱟᱭ ᱯᱟᱨ ᱫᱩᱨᱩᱥᱛ ᱟᱭ, ᱭᱮᱦᱤ, ᱱᱚᱣᱟ ᱜᱮ ᱤᱧᱟᱹᱜ ᱢᱮᱱ ᱫᱚ᱾ ᱟᱯᱮ ᱦᱚᱸ ᱱᱚᱣᱟ ᱢᱤᱫᱴᱟᱝ, ᱱᱚᱣᱟ ᱠᱟᱹᱢᱤ ᱦᱚᱨᱟ ᱨᱮ ᱡᱷᱚᱛᱚ ᱜᱮ ᱥᱚᱦᱚᱫ ᱮᱢ ᱛᱟᱵᱚᱱ ᱯᱮ᱾ ᱢᱟ ᱮᱱᱠᱷᱟᱱ ᱡᱚᱦᱟᱨ᱾ ᱱᱤᱛᱚᱜ ᱫᱚ ᱱᱚᱣᱟ ᱥᱟᱭᱤᱰ ᱨᱮ ᱢᱤᱫᱴᱟᱝ ᱥᱠᱨᱤᱱ, ᱢᱟᱱᱮ ᱵᱷᱤᱰᱤᱭᱳ ᱥᱠᱨᱤᱱᱤᱝ ᱪᱟᱞᱟᱜ ᱠᱟᱱᱟ, ᱡᱟᱦᱟᱸ ᱨᱮᱫᱚ ᱱᱚᱣᱟ ᱯᱨᱮᱥᱤᱰᱮᱱᱴ ᱟᱜ ᱯᱳᱨᱴᱟᱞ ᱨᱮ ᱪᱤᱠᱟᱹᱛᱮ ᱥᱟᱱᱛᱟᱞᱤ ᱵᱚᱱ ᱧᱟᱢᱟ, ᱪᱤᱠᱟᱹᱛᱮ ᱳᱯᱮᱱ ᱜᱟᱱᱚᱜᱼᱟ, ᱚᱱᱟ ᱨᱮᱱᱟᱜ ᱢᱤᱫᱴᱟᱝ ᱨᱮᱠᱚᱨᱰᱤᱝ ᱢᱮᱱᱟᱜᱼᱟ᱾ ᱡᱚᱛᱚ ᱜᱮ ᱧᱮᱞ ᱛᱟᱵᱚᱱ ᱯᱮ᱾ ᱯᱳᱭᱞᱳ ᱨᱮᱜᱮ ᱥᱠᱨᱤᱱ ᱵᱚᱱ ᱳᱯᱮᱱᱟ᱾ ᱥᱠᱨᱤᱱ ᱳᱯᱮᱱ ᱞᱮᱠᱷᱟᱱ ᱜᱮ ᱡᱟᱦᱟᱸ ᱥᱟᱨᱪ ᱵᱟᱨ ᱛᱟᱦᱮᱱᱟ ᱜᱩᱜᱚᱞ ᱨᱮᱱᱟᱜ, ᱚᱸᱰᱮ ᱯᱨᱮᱥᱤᱰᱮᱱᱴ ᱯᱳᱨᱴᱟᱞ ᱠᱟᱛᱷᱟ ᱵᱚᱱ ᱴᱟᱭᱤᱯᱟ᱾ ᱴᱷᱤᱠ ᱜᱮᱭᱟ, ᱯᱨᱮᱥᱤᱰᱮᱱᱴ ᱯᱳᱨᱴᱟᱞ ᱴᱟᱭᱤᱯ ᱞᱮᱠᱷᱟᱱ ᱜᱮ ᱱᱚᱝᱠᱟ ᱢᱤᱫᱴᱟᱝ ᱥᱠᱨᱤᱱ ᱦᱤᱡᱩᱜᱼᱟ, ᱡᱟᱦᱟᱸ ᱨᱮᱱᱟᱜ ᱱᱚᱝᱠᱟ ᱱᱚᱝᱠᱟ ᱚᱯᱥᱮᱱ ᱛᱟᱦᱮᱱᱟ᱾ ᱟᱵᱚ ᱫᱚ ᱥᱮᱠᱮᱱᱰ ᱨᱮᱱᱟᱜ ᱚᱯᱥᱮᱱ ᱨᱮᱵᱚᱱ ᱠᱞᱤᱠᱟ᱾ ᱥᱮᱠᱮᱱᱰ ᱚᱯᱥᱮᱱ ᱠᱞᱤᱠ ᱞᱮᱠᱷᱟᱱ ᱜᱮ ᱡᱟᱦᱟᱸ ᱯᱮᱡᱽ ᱫᱚᱨᱠᱟᱨ ᱛᱟᱵᱚᱱ ᱚᱱᱟ ᱳᱯᱮᱱᱚᱜᱼᱟ, ᱡᱟᱦᱟᱸ ᱨᱮ ᱚᱞ ᱢᱮᱱᱟᱜᱼᱟ ᱥᱨᱤᱢᱚᱛᱤ ᱫᱨᱚᱯᱚᱫᱤ ᱢᱩᱨᱢᱩ᱾ ᱥᱟᱶ ᱛᱮᱜᱮ ᱵᱚᱱ ᱧᱮᱞᱟ ᱥᱨᱤᱢᱚᱛᱤ ᱫᱨᱚᱯᱚᱫᱤ ᱢᱩᱨᱢᱩ ᱥᱟᱶ ᱡᱟᱦᱟᱸ ᱤᱱᱰᱤᱭᱟᱱ ᱢᱤᱞᱤᱴᱟᱨᱤ ᱩᱱᱠᱩᱣᱟᱜ ᱯᱤᱠᱪᱟᱨ ᱢᱮᱱᱟᱜᱼᱟ, ᱥᱟᱶᱛᱮ ᱩᱱᱠᱤᱱᱟᱜ ᱱᱤᱭᱮᱛᱮ ᱢᱤᱫᱴᱟᱝ ᱯᱨᱚᱯᱷᱟᱭᱤᱞ ᱢᱮᱱᱟᱜᱼᱟ, ᱟᱹᱰᱤ ᱠᱤᱪᱷᱩ ᱰᱤᱴᱮᱞᱥ ᱢᱮᱱᱟᱜᱼᱟ᱾ ᱠᱤᱱᱛᱩ ᱱᱚᱣᱟ ᱠᱚᱫᱚ ᱡᱷᱚᱛᱚ ᱜᱮ, ᱥᱟᱱᱟᱢ ᱠᱤᱪᱷᱩ ᱜᱮ ᱤᱝᱞᱤᱥ ᱛᱮ ᱢᱮᱱᱟᱜᱼᱟ, ᱠᱤᱪᱷᱩ ᱦᱤᱱᱫᱤ ᱛᱮ ᱢᱮᱱᱟᱜᱼᱟ᱾ ᱮᱱᱠᱷᱟᱱ ᱡᱟᱦᱟᱸ ᱦᱟᱭᱤᱯ ᱪᱟᱞᱟᱜ ᱠᱟᱱᱟ ᱠᱤᱪᱷᱩ ᱫᱤᱱ ᱵᱟᱵᱚᱫ ᱡᱮ ᱡᱷᱚᱛᱚ ᱠᱤᱪᱷᱩ ᱥᱟᱱᱛᱟᱞᱤ ᱠᱟᱱᱟ, ᱥᱟᱱᱛᱟᱞᱤ ᱠᱟᱱᱟ, ᱚᱱᱟ ᱫᱚ ᱚᱠᱟᱨᱮ ᱢᱮᱱᱟᱜᱼᱟ? ᱚᱱᱟ ᱧᱟᱢ ᱞᱟᱹᱜᱤᱫ ᱠᱟᱹᱴᱤᱡ ᱪᱮᱛᱟᱱ ᱥᱮᱫ ᱵᱚᱱ ᱪᱟᱞᱟᱣ ᱤᱫᱤᱜᱼᱟ᱾ ᱪᱮᱛᱟᱱ ᱨᱮᱜᱮ ᱴᱨᱟᱱᱥᱞᱮᱴ ᱯᱮᱡᱽ ᱚᱯᱥᱚᱱ ᱨᱮ ᱠᱞᱤᱠ ᱞᱮᱠᱷᱟᱱ ᱜᱮ ᱱᱚᱝᱠᱟ ᱢᱤᱫᱴᱟᱝ ᱯᱚᱯ ᱟᱯ ᱵᱚᱠᱥ ᱦᱤᱡᱩᱜᱼᱟ, ᱡᱟᱦᱟᱸ ᱨᱮ ᱥᱟᱱᱟᱢ 22 ᱞᱮᱝᱜᱩᱭᱮᱡᱽ ᱨᱮᱱᱟᱜ ᱡᱟᱦᱟᱸ ᱢᱤᱫᱴᱟᱝ ᱛᱟᱹᱞᱤᱠᱟ ᱢᱮᱱᱟᱜᱼᱟ, ᱚᱸᱰᱮ ᱜᱮ ᱮᱠᱫᱚᱢ ᱞᱟᱛᱟᱨ ᱥᱮᱫ ᱨᱮ ᱥᱟᱱᱛᱟᱞᱤ ᱦᱚᱸ ᱢᱮᱱᱟᱜᱼᱟ᱾ ᱛᱚ ᱚᱱᱟ ᱥᱟᱱᱛᱟᱞᱤ ᱜᱮ ᱡᱮᱭ ᱵᱚᱱ ᱠᱞᱤᱠᱟ, ᱡᱟᱦᱟᱸ ᱯᱮᱡᱽ ᱠᱤᱪᱷᱩ ᱠᱷᱚᱱ ᱢᱟᱲᱟᱝ ᱜᱮ ᱤᱝᱞᱤᱥ ᱛᱮ ᱛᱟᱦᱮᱸ ᱠᱟᱱᱟ, ᱚᱱᱟ ᱥᱮᱢ ᱯᱮᱡᱽ ᱴᱳᱴᱟᱞᱤ ᱥᱟᱱᱛᱟᱞᱤ ᱛᱮ ᱴᱨᱟᱱᱥᱞᱮᱴᱚᱜᱼᱟ᱾ ᱡᱟᱦᱟᱸ ᱨᱮ ᱥᱨᱤᱢᱚᱛᱤ ᱫᱨᱚᱯᱚᱫᱤ ᱢᱩᱨᱢᱩ ᱤᱝᱞᱤᱥ ᱛᱮ ᱛᱟᱦᱮᱸ ᱠᱟᱱᱟ, ᱱᱤᱛᱚᱜ ᱫᱚ ᱥᱟᱱᱛᱟᱞᱤ ᱛᱮ ᱧᱮᱞ ᱯᱮ, ᱢᱟᱱᱚᱛᱟᱱᱤ ᱫᱨᱚᱯᱚᱫᱤ ᱢᱩᱨᱢᱩ ᱚᱞ ᱢᱮᱱᱟᱜᱼᱟ᱾ ᱟᱨ ᱡᱟᱦᱟᱸ ᱩᱱ ᱫᱷᱟᱹᱵᱤᱡ ᱤᱝᱞᱤᱥ ᱛᱮ ᱛᱟᱦᱮᱸ ᱠᱟᱱᱟ, ᱡᱮ ᱤᱱᱰᱤᱭᱟᱱ ᱢᱤᱞᱤᱴᱟᱨᱤ ᱰᱤᱯᱷᱮᱱᱥ ᱡᱟᱦᱟᱸ ᱠᱤᱪᱷᱩ ᱛᱟᱦᱮᱸ ᱠᱟᱱᱟ, ᱥᱟᱱᱟᱢ ᱠᱚᱜᱮ ᱥᱟᱱᱛᱟᱞᱤ ᱛᱮ ᱦᱮᱡ ᱟᱠᱟᱱᱟ᱾ ᱟᱨ ᱚᱱᱟ ᱯᱨᱚᱯᱷᱟᱭᱤᱞ ᱡᱷᱚᱛᱚ ᱠᱤᱪᱷᱩ ᱜᱮ ᱱᱤᱛᱚᱜ ᱫᱚ ᱥᱟᱱᱛᱟᱞᱤ ᱛᱮᱵᱚᱱ ᱧᱮᱞ ᱧᱟᱢᱟ᱾ ᱦᱮᱸᱥᱮ, ᱢᱚᱡᱮᱫᱟᱨ ᱵᱟᱛ᱾ ᱟᱨᱚ ᱠᱟᱹᱴᱤᱡ ᱯᱷᱟᱨᱫᱟᱨ ᱠᱞᱤᱠ ᱞᱮᱠᱷᱟᱱ ᱜᱮᱵᱚᱱ ᱧᱮᱞᱟ ᱡᱟᱦᱟᱸ ᱨᱮ ᱚᱞ ᱛᱟᱦᱮᱸ ᱠᱟᱱᱟ ᱡᱮ ᱟᱨᱚ ᱰᱤᱴᱮᱞᱤᱝᱥ ᱢᱮᱱᱟᱜᱼᱟ᱾ ᱛᱚ ᱟᱵᱚᱭᱤᱡ ᱡᱟᱦᱟᱸᱭ ᱯᱨᱮᱥᱤᱰᱮᱱᱴ ᱢᱮᱱᱟᱭᱟ, ᱩᱱᱤ ᱱᱤᱭᱮᱛᱮ ᱯᱩᱨᱟᱹ ᱥᱚᱢᱯᱩᱨᱱᱚ ᱰᱤᱴᱮᱞ ᱱᱚᱰᱮ ᱜᱮ ᱥᱟᱱᱛᱟᱞᱤ ᱛᱮ ᱚᱞ ᱢᱮᱱᱟᱜᱼᱟ, ᱡᱮ ᱚᱠᱟᱨᱮ ᱯᱟᱲᱦᱟᱣ ᱞᱮᱱᱟᱭ, ᱚᱠᱟᱨᱮ ᱡᱚᱵ ᱞᱮᱜᱼᱟᱭ, ᱚᱠᱟᱨᱮ ᱜᱚᱵᱷᱚᱨᱱᱚᱨ ᱮ ᱛᱟᱦᱮᱸ ᱠᱟᱱᱟ, ᱥᱟᱱᱟᱢ ᱠᱤᱪᱷᱩ ᱰᱤᱴᱮᱞ ᱜᱮ ᱱᱚᱰᱮ ᱥᱟᱱᱛᱟᱞᱤ ᱛᱮ ᱚᱞ ᱢᱮᱱᱟᱜᱼᱟ᱾ ᱡᱟᱦᱟᱸ ᱫᱚ ᱟᱹᱰᱤ ᱜᱮ ᱢᱤᱫᱴᱟᱝ ᱡᱟᱦᱟᱸ ᱢᱚᱛᱞᱚᱵ ᱨᱤᱥᱟᱨᱪ ᱠᱚ ᱠᱚᱨᱟᱣ ᱮᱫᱟ, ᱡᱟᱦᱟᱸ ᱮᱥᱮ ᱠᱚ ᱚᱞᱟ, ᱩᱱᱠᱩ ᱞᱟᱹᱜᱤᱫ ᱫᱚ ᱟᱹᱰᱤ ᱜᱮ ᱫᱟᱢᱟᱱ ᱡᱤᱱᱤᱥ ᱠᱟᱱᱟ, ᱚᱞ ᱫᱟᱲᱮᱭᱟᱜᱼᱟ ᱠᱚ, ᱯᱟᱲᱦᱟᱣ ᱞᱟᱹᱜᱤᱫ ᱦᱚᱸ, ᱱᱤᱡᱮᱨᱟᱜ ᱤᱱᱯᱷᱚᱨᱢᱮᱥᱚᱱ ᱞᱟᱹᱜᱤᱫ ᱦᱚᱸ᱾ ᱛᱚ ᱱᱚᱣᱟ ᱥᱟᱱᱟᱢ ᱠᱤᱪᱷᱩ ᱜᱮ ᱱᱤᱛᱚᱜ ᱫᱚ ᱥᱟᱱᱛᱟᱞᱤ ᱛᱮᱵᱚᱱ ᱧᱟᱢᱟ, which is really a great achievement for us. ᱛᱚ